ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱵᱟᱥᱯᱟᱲ ᱵᱚᱱᱚᱛ ᱨᱮ ᱥᱟᱨᱱᱟ ᱠᱳᱰ ᱢᱤᱪᱷᱤᱞ ᱪᱟᱞᱟᱣᱮᱱ ᱤᱝᱨᱮᱡᱤ ᱢᱟᱹᱦᱤᱛ 11 ᱰᱤᱥᱮᱢᱵᱚᱨ 2020 ᱡᱟᱹᱨᱩᱢ ᱢᱟᱦᱟ ᱦᱤᱞᱚᱜ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱠᱤᱧᱡᱷᱤᱨ ᱠᱩᱢᱩᱴ ᱨᱮᱱᱟᱝ ᱟᱹᱭᱩᱨ ᱥᱩᱛᱩᱜ ᱛᱮ ᱟᱲᱮ ᱯᱟᱥᱮ ᱟᱹᱛᱩ ᱨᱤᱱ ᱥᱟᱱᱛᱟᱲ, ᱞᱟᱲᱠᱟ, ᱢᱩᱱᱰᱟᱹ, ᱢᱟᱦᱞᱮ ᱦᱩᱫᱟᱹ ᱠᱚᱨᱮᱱ ᱦᱚᱲ ᱡᱟᱹᱨᱩᱢ ᱢᱟᱦᱟ ᱵᱟᱥᱟᱯᱟᱲ ᱦᱟᱴ ᱴᱟᱺᱰᱤ ᱨᱮ ᱥᱮᱛᱟᱜ 10 ᱴᱟᱲᱟᱝ ᱚᱠᱛᱮ ᱛᱮᱠᱚ ᱥᱚᱦᱚᱨ ᱥᱮᱞᱮᱫ ᱞᱮᱱᱟ᱾ ᱥᱮᱴᱮᱨ ᱠᱚ ᱛᱟᱞᱟᱨᱮ ᱢᱟᱱᱚᱛᱟᱱ ᱱᱟᱭᱠᱮ ᱵᱟᱵᱟ ᱢᱮᱱᱫᱚ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱢᱩᱬᱩᱛ ᱚᱯᱷᱤᱥ ᱛᱮᱥᱟᱨ ᱟᱹᱱᱤᱡ ᱯᱟᱨᱥᱮᱛ ᱜᱚᱢᱠᱮ ᱤᱥᱣᱚᱨ ᱴᱩᱰᱩ, ᱠᱤᱧᱡᱷᱤᱨ ᱠᱩᱢᱩᱴ ᱯᱟᱨᱥᱮᱛ ᱜᱚᱢᱠᱮ ᱢᱟᱱᱚᱛᱟᱱ ᱪᱷᱚᱴᱨᱟᱭ ᱢᱩᱨᱢᱩ, ᱥᱩᱛᱨᱮᱛ ᱜᱚᱢᱠᱮ ᱢᱟᱱᱚᱛᱟᱱ ᱴᱤᱯᱩᱨᱟᱭ ᱢᱩᱨᱢᱩ ᱟᱨ ᱟᱭᱢᱟ ᱟᱹᱛᱩ ᱨᱤᱱ ᱢᱟᱹᱡᱷᱤ ᱵᱟᱵᱟ, ᱱᱟᱭᱠᱮ ᱵᱟᱵᱟ ᱥᱟᱶ ᱡᱷᱟᱨᱠᱷᱚᱸᱰ IRCM ᱢᱚᱫᱷᱩ ᱠᱚᱸᱰᱟ ᱢᱟᱨᱟᱝ ᱵᱚᱭᱦᱟ ᱢᱟᱱᱚᱛᱟᱱ ᱥᱚᱛᱤᱥ ᱠᱩᱢᱟᱨ ᱠᱚᱸᱰᱟ ᱜᱚᱢᱠᱮ ᱛᱤᱠᱤᱱ ᱥᱟᱱᱟᱢ ᱠᱚᱠᱤᱱ ᱥᱟᱨᱦᱟᱣ ᱠᱮᱫ ᱠᱚ ᱛᱟᱭᱚᱢ ᱢᱤᱪᱷᱤᱞ ᱫᱟᱨᱟᱭ ᱛᱮ ᱢᱤᱫ ᱠᱤᱛᱟᱹ ᱟᱹᱨᱡᱤ ᱥᱟᱠᱟᱢ ᱫᱟᱨᱟᱭ ᱠᱟᱱ 2021 ᱦᱚᱲ ᱞᱮᱠᱷᱟ ᱨᱮ ᱥᱟᱨᱱᱟ ᱫᱷᱚᱨᱚᱢ ᱠᱳᱰ ᱥᱟᱹᱢᱤᱞ ᱞᱟᱹᱜᱤᱫ ᱛᱮ BDO ᱦᱚᱛᱮᱛᱮ ᱛᱮ ᱢᱟᱦᱟᱢᱩᱦᱤᱢ ᱨᱟᱥᱴᱨᱚᱯᱚᱛᱤ ᱫᱤᱥᱟᱹ ᱠᱟᱛᱮ ᱪᱟᱞ ᱟᱫᱮ ᱛᱟᱦᱮᱸ᱾ ᱫᱷᱚᱨᱚᱢ ᱨᱮᱜᱮ ᱫᱟᱲᱮ ᱫᱚ ᱵᱚᱭᱦᱟ, ᱠᱚᱨᱚᱢ ᱨᱮᱜᱮ ᱫᱷᱚᱱ ᱫᱚ᱾ ᱫᱷᱚᱨᱚᱢ ᱠᱚᱨᱚᱢ ᱵᱟᱝᱠᱷᱟᱱ ᱵᱚᱭᱦᱟ, ᱱᱚᱨᱚᱠ ᱥᱮᱫ ᱜᱮ ᱦᱚᱨ ᱫᱚ᱾ ᱫᱩᱠ ᱰᱟᱦᱟᱨ ᱵᱮᱥᱮᱱᱚᱜ ᱠᱷᱟᱱ ᱫᱚ ᱫᱷᱚᱨᱚᱢ ᱟᱨᱡᱟᱣ ᱡᱚᱝ᱾ ᱚᱫᱷᱚᱢᱮᱢ ᱠᱟᱹᱢᱤ ᱠᱷᱟᱱ ᱫᱚ ᱦᱟᱞᱮ ᱰᱟᱞᱮ ᱛᱮᱢ ᱵᱮᱲᱟ ᱢᱮᱱᱟᱜ ᱜᱮᱭᱟ ᱵᱚᱭᱦᱟ, ᱦᱚᱨ ᱫᱚ ᱥᱩᱥᱟᱹᱨ ᱡᱚᱝ ᱢᱮ᱾ ᱫᱷᱚᱨᱚᱢ ᱰᱟᱦᱟᱨ ᱥᱟᱞᱟᱜ ᱟᱢᱟᱜ ᱦᱚᱨ ᱫᱚ ᱢᱮᱥᱟᱭ ᱢᱮ᱾ ᱫᱷᱚᱨᱚᱢ ᱰᱟᱦᱟᱨ ᱥᱟᱞᱟᱜ ᱟᱢᱟᱜ ᱦᱚᱨ ᱫᱚ ᱢᱮᱥᱟᱭ ᱢᱮ᱾ ᱟᱭᱳ᱾ ᱢᱮᱱᱠᱷᱟᱱ ᱫᱚ ᱥᱤᱫᱷᱟᱹ ᱦᱟᱱᱮ ᱢᱟᱲᱟᱝ ᱡᱟᱦᱟᱸ ᱨᱮ ᱯᱤᱞᱪᱩ ᱛᱤᱠᱤᱱ ᱠᱤᱱ ᱡᱟᱱᱟᱢ ᱮᱱᱟ, ᱚᱸᱰᱮ ᱩᱛᱟᱹᱨ ᱥᱮᱴᱮᱨ ᱞᱮᱱᱟ, ᱮᱱᱟᱝ ᱚᱱᱟ ᱫᱷᱚᱨᱚᱢ ᱨᱮᱭᱟᱜ ᱚᱱᱟ ᱫᱚᱵᱚᱱ ᱥᱟᱵ ᱛᱤᱭᱳᱜ ᱟᱹᱜᱩ ᱟᱠᱟᱫ ᱜᱮᱭᱟ᱾ ᱛᱚ ᱱᱚᱜᱼᱚᱭ ᱛᱤᱱᱟᱹᱜ ᱥᱮᱨᱢᱟ ᱵᱟᱫ ᱠᱷᱚᱱ ᱫᱚ ᱰᱟᱠᱛᱚᱨ ᱠᱷᱟᱱᱟ ᱨᱮᱱᱟᱜ ᱯᱨᱚᱥᱚᱱ ᱦᱩᱭᱩᱜ ᱠᱟᱱᱟ᱾ ᱟᱨ ᱵᱟᱝᱠᱷᱟᱱ ᱫᱚ ᱢᱟᱲᱟᱝ ᱫᱚ ᱟᱵᱚ ᱦᱟᱯᱲᱟᱢ ᱠᱚ ᱥᱮ ᱟᱭᱳ ᱵᱟᱵᱟ ᱠᱚᱫᱚ ᱚᱲᱟᱜ ᱨᱮᱜᱮ ᱱᱚᱝᱠᱟ ᱠᱚ ᱟᱭᱳ ᱦᱚᱲᱚᱜ ᱠᱟᱱ ᱛᱟᱦᱮᱸᱫ᱾ ᱩᱱ ᱨᱮᱫᱚ ᱩᱜᱽᱞᱤ ᱥᱟᱨ ᱛᱮ ᱠᱚ ᱛᱟᱦᱮᱸᱫ᱾ ᱚᱱᱟ ᱩᱜᱽᱞᱤ ᱥᱟᱨ ᱫᱚ ᱜᱤᱫᱽᱨᱟᱹ ᱦᱟᱜ ᱵᱩᱠᱟᱹ ᱟᱹᱣᱨᱤ, ᱚᱱᱟ ᱩᱜᱽᱞᱤ ᱫᱚ ᱵᱚᱦᱚᱜ ᱛᱮ ᱪᱮᱫ ᱞᱟᱹᱜᱤᱫ? ᱜᱤᱫᱽᱨᱟᱹ ᱟᱞᱚᱭ ᱪᱚᱢᱠᱟᱜ ᱢᱟ, ᱜᱤᱫᱽᱨᱟᱹ ᱟᱞᱚᱭ ᱵᱚᱛᱚᱨᱚᱜ ᱢᱟ, ᱚᱱᱟ ᱤᱭᱠᱷᱟᱹᱛᱮ᱾ ᱚᱱᱟ ᱫᱚ ᱯᱟᱹᱛᱭᱟᱹᱣ ᱢᱮ᱾ ᱟᱫᱚ ᱡᱟᱱᱟᱢᱮᱱ ᱦᱤᱞᱳᱜ ᱠᱷᱚᱱ ᱟᱵᱚ ᱫᱚ ᱥᱟᱨ ᱩᱢᱩᱞ ᱨᱮᱵᱚᱱ ᱦᱟᱨᱟ ᱟᱠᱟᱱᱟ, ᱥᱟᱨ ᱛᱮ ᱵᱩᱠᱟᱹ ᱵᱚᱱ ᱜᱮᱫ ᱟᱠᱟᱱᱟ᱾ ᱯᱚᱸᱰᱤᱛ ᱛᱤᱠᱤᱱ ᱱᱚᱣᱟ ᱠᱤᱱ ᱞᱟᱹᱭ ᱢᱩᱪᱟᱹᱫ ᱟᱠᱟᱫ ᱫᱚ, ᱟᱵᱚ ᱫᱚ ᱥᱟᱨᱱᱟ ᱫᱷᱚᱨᱚᱢ, ᱥᱟᱨ ᱛᱮ ᱥᱟᱹᱜᱩᱱ ᱟᱠᱟᱱ ᱫᱷᱚᱨᱚᱢ ᱜᱟᱲ ᱨᱮᱵᱚᱱ ᱵᱚᱸᱜᱟᱜ ᱠᱟᱱᱟ᱾ ᱯᱤᱞᱪᱩ ᱛᱤᱠᱤᱱ ᱡᱟᱦᱮᱨ ᱜᱟᱲ ᱱᱤᱛᱚᱜ ᱡᱟᱦᱟᱸ ᱵᱚᱱ ᱵᱚᱸᱜᱟᱭᱮᱫᱼᱟ, ᱱᱚᱣᱟ ᱫᱚ ᱯᱤᱞᱪᱩ ᱛᱤᱠᱤᱱ ᱦᱤᱦᱤᱲᱤ ᱠᱷᱚᱱ ᱥᱟᱨ ᱠᱤᱱ ᱛᱮᱨᱟᱝ ᱞᱮᱫᱼᱟ, ᱡᱟᱦᱟᱸ ᱨᱮ ᱥᱟᱨ ᱵᱤᱫ ᱞᱮᱱᱟ, ᱚᱸᱰᱮ ᱜᱮ ᱡᱟᱦᱮᱨ ᱠᱤᱱ ᱵᱮᱱᱟᱣ᱾ ᱚᱱᱟᱛᱮ ᱥᱟᱨ ᱛᱮ ᱥᱟᱹᱜᱩᱱ ᱟᱠᱟᱱ ᱡᱟᱦᱮᱨ ᱜᱟᱲ ᱵᱚᱱ ᱵᱚᱸᱜᱟᱭᱮᱫᱼᱟ, ᱥᱟᱨ ᱛᱮ ᱵᱩᱠᱟᱹ ᱵᱚᱱ ᱜᱮᱫᱮᱜᱼᱟ, ᱜᱤᱫᱽᱨᱟᱹ ᱠᱚ ᱪᱚᱢᱠᱟᱜ ᱠᱷᱟᱱ ᱵᱚᱦᱚᱜ ᱨᱮ ᱥᱟᱨ ᱵᱚᱱ, ᱚᱱᱟᱛᱮ ᱟᱵᱚ ᱫᱚ ᱥᱟᱨᱱᱟ ᱫᱷᱚᱨᱚᱢ᱾ ᱮᱱᱫᱚ ᱤᱧ ᱫᱚ ᱥᱟᱱᱛᱟᱲ ᱫᱚ ᱵᱟᱝ ᱤᱧ ᱠᱟᱹᱡᱤ ᱫᱟᱲᱮᱭᱟᱜ ᱛᱮᱫᱚ ᱦᱚ ᱛᱤᱧ ᱠᱟᱹᱡᱤ᱾ ᱤᱧ ᱫᱚ ᱪᱟᱭᱵᱟᱥᱟ ᱯᱟ ᱡᱚᱜᱚᱱᱱᱟᱛᱷᱯᱩᱨ ᱤᱭᱟᱹᱛᱮ ᱤᱧ ᱦᱤᱡᱩᱜ ᱠᱟᱱᱟ᱾ ᱮᱱᱛᱮ ᱱᱤᱛᱟᱜ ᱟᱵᱚ ᱥᱟᱨᱱᱟ ᱫᱷᱚᱨᱚᱢ ᱠᱳᱰ ᱞᱟᱹᱜᱤᱫ ᱠᱚ ᱡᱩᱢᱩᱨ ᱠᱟᱱᱟ ᱠᱚ, ᱦᱩᱸᱰᱤ ᱠᱟᱱᱟ ᱠᱚ, ᱮᱱᱠᱚᱞᱚᱜ ᱥᱟᱢᱤᱞ ᱞᱟᱹᱜᱤᱫ ᱛᱮ ᱟᱧᱚᱜ ᱮᱥᱩ ᱨᱟᱢ ᱥᱚᱨᱮᱱ ᱮᱱᱛᱮ ᱱᱤᱛᱟᱜ ᱤᱧ ᱦᱤᱡᱩᱜ ᱠᱟᱱᱟ ᱛᱮ ᱱᱤᱢᱤᱱ ᱦᱚᱭᱚ ᱠᱚ ᱞᱮ ᱦᱤᱡᱩᱜ ᱞᱮᱱᱟ᱾ ᱮᱱᱛᱮ ᱱᱟᱜ BDO, CO ᱠᱚ ᱥᱟᱢᱟᱱᱟᱝ ᱨᱮ ᱠᱟᱜᱚᱡᱽ ᱯᱚᱛᱚᱨ ᱠᱚᱞᱮ ᱡᱚᱢᱟ ᱠᱮᱫᱟ᱾ ᱟᱫᱚ ᱟᱵᱚᱣᱟᱜ ᱦᱚᱸ ᱠᱚ ᱱᱤᱢᱤᱱ ᱦᱩᱰᱤᱧ ᱵᱚ ᱦᱩᱸᱰᱤ ᱠᱟᱱᱟ ᱪᱮ ᱮᱱᱮ ᱛᱚ ᱟᱸᱰᱚᱜ ᱯᱩᱨᱟᱹ ᱦᱩᱰᱤᱧ ᱛᱮᱭᱟᱜ ᱫᱚᱨᱠᱟᱨ᱾ ᱟᱸᱰᱚᱜ ᱢᱤᱥᱮ ᱢᱟᱨᱟᱝ ᱨᱮ ᱯᱩᱨᱟᱹ ᱵᱚ ᱠᱩᱨᱩᱢᱩᱨᱩᱱ ᱠᱮ ᱥᱟᱸᱜᱮ ᱡᱮᱛᱮ ᱞᱟᱲᱠᱟ ᱛᱟᱱ ᱠᱚᱨᱮ ᱪᱤ ᱥᱟᱱᱛᱟᱲ ᱛᱟᱱ ᱠᱚ ᱡᱮᱛᱮ ᱟᱵᱚ ST ᱨᱮᱠᱚ ᱦᱤᱡᱩᱜ ᱛᱮᱱ ᱠᱚ ᱥᱟᱵᱤᱱ ᱯᱩᱨᱟᱹ ᱥᱟᱸᱜᱮ ᱥᱟᱸᱜᱮ ᱦᱩᱸᱰᱤ ᱠᱤᱱᱮ ᱛᱮ ᱵᱚ ᱯᱟᱭᱴᱷᱤ ᱠᱮ ᱟᱸᱰᱚ ᱱᱮᱱ ᱥᱟᱨᱱᱟ ᱠᱳᱰ ᱵᱚ ᱤᱫᱤ ᱵᱤᱴᱟᱭ ᱠᱟ ᱱᱟᱢᱮ ᱠᱟᱵᱚ᱾ ᱟᱵᱚ ᱫᱚ ᱦᱤᱱᱫᱩ ᱫᱚ ᱠᱟᱛᱱᱟ ᱵᱚ, ᱟᱵᱚ ᱫᱚ ᱥᱟᱨᱱᱟ ᱫᱟᱨᱩ ᱥᱩᱵᱟᱹ ᱨᱮ ᱵᱚᱸᱜᱟ ᱛᱟᱱ ᱦᱚᱸ ᱠᱚ ᱡᱮᱛᱮ ᱢᱮᱱᱟᱜ ᱠᱚ ᱥᱟᱵᱤᱱ ᱟᱵᱚ ᱫᱚ ᱟᱹᱫᱤᱵᱟᱹᱥᱤ ᱛᱮᱱᱟ ᱵᱚ᱾ ᱥᱟᱨᱱᱟ ᱫᱷᱚᱨᱚᱢ ᱢᱟᱱᱟᱛᱤᱧ ᱛᱮᱱ ᱠᱚ ᱥᱟᱵᱮᱱ ᱯᱩᱨᱟᱹᱜ ᱯᱩᱨᱟᱹᱜ ᱥᱟᱸᱜᱮ ᱠᱚ ᱦᱩᱰᱤᱧ ᱠᱮᱫ᱾ ᱟᱫᱚ ᱱᱮ ᱞᱮᱠᱟ ᱡᱚᱠᱷᱚᱡ ᱡᱚᱠᱷᱚᱡ ᱤᱭᱟᱹ ᱠᱚᱨᱮ ᱢᱚᱱ ᱠᱚᱨᱮ ᱟᱞᱟᱠᱟ ᱠᱚ ᱫᱩᱠᱩᱜ ᱠᱟ᱾ ᱮᱱᱛᱮ ᱱᱟ ᱟᱵᱚ ᱯᱨᱚᱫᱷᱟᱱ ᱢᱚᱱᱛᱨᱤ ᱟᱸᱰᱚ ᱢᱩᱠᱷᱭᱚᱢᱚᱱᱛᱨᱤ ᱠᱚ ᱥᱟᱵᱤᱱ ᱚᱞ ᱠᱟᱛᱮ ᱠᱚ ᱮᱢ ᱟᱠᱟᱱ ᱜᱮᱭᱟ ᱠᱚ᱾ ᱱᱟ ᱡᱮᱭᱥᱮ ᱱᱮᱱᱨᱮ ᱫᱷᱟᱨᱟ ᱥᱚᱝᱵᱤᱫᱷᱟᱱ ᱨᱮ ᱚᱞ ᱟᱠᱟᱱᱟ, 25(1), ᱵᱷᱟᱨᱚᱛ ᱨᱮᱭᱟᱜ ᱥᱚᱝᱵᱤᱫᱷᱟᱱ ᱨᱮ ᱚᱞ ᱟᱠᱟᱱᱟ, ᱟᱵᱚ ᱡᱮᱛᱮ ᱠᱚᱞᱚᱢ ᱠᱚ ᱵᱟᱹᱜᱤ ᱠᱮᱫ ᱛᱮᱠᱚ ᱟᱵᱚᱣᱟᱜ ᱠᱚᱞᱚᱢ ᱠᱚ ᱢᱩᱪᱟᱹᱫ ᱠᱮᱫᱟ᱾ ᱮᱱᱛᱮ ᱱᱟ ᱫᱚ ᱤᱱᱟᱹ ᱟᱸᱰᱚᱜ ᱢᱤᱥᱮ ᱠᱚᱞᱚᱢ ᱵᱚ ᱱᱟᱢ ᱩᱨᱟᱹᱭ ᱠᱟᱱ ᱢᱮᱱ ᱞᱟᱹᱜᱤᱫ ᱱᱟ ᱟᱵᱚ ᱞᱟᱹᱲᱦᱟᱹᱭ ᱛᱮᱱᱟ᱾ ᱤᱱᱟᱹ ᱞᱟᱹᱜᱤᱫ ᱟᱸᱰᱚᱜ ᱯᱩᱨᱟᱹ ᱥᱟᱸᱜᱮ ᱵᱚ ᱞᱟᱹᱲᱦᱟᱹᱭ ᱠᱮ ᱢᱮᱱᱛᱮ ᱟᱹᱧ ᱮᱞᱟᱱᱮ ᱛᱟᱱᱟᱹᱧ᱾ ᱟᱸᱰᱚᱜ ᱵᱚ ᱦᱩᱰᱤᱧ ᱠᱟᱵᱚ, ᱱᱮ ᱞᱮᱠᱟ ᱜᱮᱵᱚ ᱡᱩᱢᱩᱨᱮᱱ ᱠᱟ᱾ ᱟᱹᱧᱟᱜ ᱥᱟᱛᱤᱥ ᱠᱩᱢᱟᱨ ᱠᱚᱲᱟ, ᱱᱟ ᱫᱚ ᱪᱟᱸᱫᱚᱯᱩᱥᱤ ᱨᱮ ᱢᱮᱱᱟᱜ ᱤᱧᱟ᱾ ᱟᱸᱰᱚ ᱯᱩᱨᱟᱱᱟ ᱟᱛᱳ ᱫᱚ ᱪᱟᱸᱭᱵᱟᱥᱟ, ᱡᱚᱜᱚᱱᱱᱟᱛᱷᱯᱩᱨ᱾ ᱤᱧ ᱫᱚ ᱢᱟᱫᱩ ᱠᱚᱲᱟ ᱵᱚᱛᱮ ᱛᱟᱱᱟᱹᱧ᱾ ᱤᱧ ᱴᱤᱣᱨᱟᱭ ᱢᱩᱨᱢᱩ, ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱟᱥᱨᱚᱢ ᱠᱟᱱᱰᱨᱟᱯᱩᱥ ᱵᱨᱟᱧᱪ ᱨᱤᱱᱤᱡ ᱟᱹᱞᱤᱧ ᱫᱚ ᱥᱩᱛᱨᱮᱛ ᱠᱟᱹᱢᱤ ᱞᱤᱧ ᱛᱚᱨᱟᱣᱮᱫᱼᱟ᱾ ᱛᱮᱦᱮᱧ ᱟᱞᱮ ᱟᱞᱮᱨᱮᱱ ᱦᱚᱲ ᱠᱚ ᱛᱩᱞᱩᱡ ᱱᱚᱣᱟ ᱵᱟᱸᱥᱯᱟᱲ ᱵᱞᱚᱠ ᱵᱤᱰᱤᱳ ᱴᱷᱮᱱ ᱞᱮ ᱧᱟᱯᱟᱢ ᱟᱠᱟᱫᱮᱭᱟ, ᱢᱮᱢᱳᱨᱮᱱᱰᱟᱢ ᱞᱮ ᱮᱢ ᱟᱠᱟᱫᱮᱭᱟ, ᱟᱞᱮᱭᱟᱜ ᱫᱩᱠ ᱟᱨᱫᱟᱥ ᱞᱮ ᱡᱟᱱᱟᱣ ᱟᱠᱟᱫᱮᱭᱟ᱾ ᱫᱩᱠ ᱛᱟᱞᱮ ᱫᱚ ᱱᱚᱣᱟ ᱠᱟᱱᱟ, ᱛᱮᱛᱟᱝ ᱛᱟᱞᱮ ᱫᱚ ᱱᱚᱣᱟ ᱠᱟᱱᱟ ᱡᱮ ᱥᱚᱨᱠᱟᱨ ᱱᱤᱛᱚᱝ ᱟᱞᱮ ᱦᱚᱲ ᱞᱮᱠᱷᱟ ᱨᱮ ᱟᱫᱮᱨ ᱞᱟᱹᱜᱤᱫ ᱮ ᱟᱹᱰᱤ ᱡᱳᱨᱮ ᱠᱩᱨᱩᱢᱩᱴᱩ ᱟᱠᱟᱫᱟ᱾ ᱛᱚ ᱚᱱᱟ ᱤᱭᱟᱹᱛᱮ ᱟᱞᱮ ᱥᱚᱝᱵᱤᱫᱷᱟᱱ ᱨᱮᱱᱟᱝ 25(1) ᱫᱷᱟᱨᱟ ᱚᱱᱩᱥᱟᱨᱮ ᱟᱞᱮᱭᱟᱜ ᱦᱚᱠ ᱛᱟᱞᱮ, ᱫᱷᱟᱨᱢᱤᱠ, ᱫᱷᱚᱨᱢᱚ ᱦᱚᱠ ᱛᱟᱞᱮ, ᱟᱞᱮᱭᱟᱜ ᱟᱹᱭᱫᱟᱹᱨᱤ ᱛᱟᱞᱮ ᱧᱟᱢ ᱞᱟᱹᱜᱤᱫ ᱥᱚᱨᱠᱟᱨ ᱴᱷᱮᱱ ᱞᱮ ᱱᱮᱦᱚᱨ ᱟᱠᱟᱫᱮᱭᱟ᱾ ᱢᱟᱱᱭᱚᱵᱚᱨ ᱨᱟᱥᱴᱨᱚᱯᱚᱛᱤ ᱩᱫᱽᱫᱮᱥᱥᱚ ᱨᱮ ᱞᱮ ᱮᱢ ᱟᱠᱟᱫᱼᱟ, ᱟᱨ ᱯᱨᱚᱫᱷᱟᱱ ᱢᱚᱱᱛᱨᱤ ᱴᱷᱮᱱ ᱦᱚᱸᱞᱮ ᱮᱢ ᱟᱠᱟᱫᱼᱟ, ᱢᱩᱠᱷᱭᱚ ᱢᱚᱱᱛᱨᱤ ᱴᱷᱮᱱ ᱦᱚᱸᱞᱮ ᱮᱢ ᱟᱠᱟᱫᱼᱟ, ᱟᱨ ᱜᱨᱩᱦᱚ ᱢᱚᱱᱛᱨᱤ ᱴᱷᱮᱱ ᱦᱚᱸᱞᱮ ᱮᱢ ᱟᱠᱟᱫᱼᱟ᱾ ᱡᱚᱛᱚ ᱦᱚᱲ ᱴᱷᱮᱱ ᱚᱱᱠᱟ ᱟᱞᱮᱭᱟᱜ ᱢᱟᱝ ᱞᱮ ᱮᱢ ᱟᱠᱟᱫᱼᱟ᱾ ᱟᱨ ᱟᱞᱮᱭᱟᱜ ᱥᱚᱨᱠᱟᱨ ᱟᱞᱮᱭᱟᱜ ᱠᱟᱛᱷᱟ ᱡᱩᱫᱤ ᱵᱟᱭ ᱢᱟᱱᱟᱣ ᱵᱟᱛᱟᱣᱟ, ᱮᱱᱠᱷᱟᱱ ᱯᱟᱴᱷᱮ ᱞᱮ ᱠᱮᱴᱮᱡᱚᱜᱼᱟ, ᱟᱜᱟᱢ ᱫᱤᱱ ᱨᱮ ᱵᱷᱳᱴ ᱦᱚᱸᱞᱮ ᱵᱚᱨᱡᱚᱱᱟ, ᱟᱨ ᱞᱟᱹᱠᱛᱤ ᱯᱟᱲᱟᱣ ᱞᱮᱱᱠᱷᱟᱱ ᱱᱚᱣᱟ ᱫᱤᱥᱚᱢ ᱨᱮ, ᱱᱚᱣᱟ ᱫᱷᱟᱹᱨᱛᱤ ᱨᱮ ᱥᱮᱸᱜᱮᱞ ᱞᱮ ᱡᱩᱞᱟ ᱢᱮᱱᱛᱮ ᱟᱞᱮᱭᱟᱜ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱵᱨᱟᱧᱪ ᱚᱯᱷᱤᱥ ᱠᱟᱱᱰᱨᱟᱯᱩᱥᱤ ᱯᱟᱦᱴᱟ ᱥᱮᱱ ᱠᱷᱚᱱ ᱫᱨᱩᱲᱦᱚ ᱫᱷᱟᱨᱟ ᱞᱮ ᱞᱟᱹᱭ ᱥᱟᱰᱮᱭᱮᱜᱼᱟ᱾ ᱟᱨ ᱱᱚᱣᱟ ᱥᱮᱱᱥᱟᱥ ᱨᱮᱦᱚᱸ ᱟᱞᱮ ᱢᱟ ᱵᱤᱞᱠᱩᱞ ᱥᱚᱦᱚᱡᱳᱜᱽ ᱜᱮ ᱵᱟᱞᱮ ᱮᱢᱟ᱾ ᱱᱚᱣᱟ ᱫᱚ ᱱᱤᱛᱚᱝ ᱠᱮᱱᱫᱩᱡᱷᱚᱨ ᱠᱷᱚᱱ ᱡᱳᱜᱮᱱᱫᱨᱚ ᱢᱟᱨᱰᱤ ᱛᱤᱠᱤᱱᱟᱜ ᱨᱤᱯᱳᱨᱴ, SS media.